ᱟᱨ ᱢᱮ ᱱᱤᱛᱚᱜ ᱫᱚ ᱢᱚᱪᱟ ᱛᱤᱭᱟᱹᱜ ᱩᱱᱤ᱾ ᱪᱮᱫ ᱞᱮᱠᱟ? ᱞᱮᱠᱤᱱ ᱵᱟᱭ ᱯᱷᱟᱲ᱾ ᱟᱨ ᱱᱤᱛᱚᱜ ᱫᱚ ᱯᱟᱯᱚᱲ ᱪᱷᱟᱸᱠᱟᱣᱮᱫᱼᱟ ᱞᱮ᱾ ᱟᱨ ᱥᱟᱱᱟᱢ ᱠᱚᱜᱮ ᱡᱚᱦᱟᱨ᱾ ᱟᱨ ᱧᱤᱫᱟᱹ ᱧᱤᱫᱟᱹ ᱮᱥᱮ ᱵᱞᱚᱜᱤᱝ ᱦᱟᱞᱠᱟ ᱥᱟ ᱠᱚᱨᱟᱣ ᱤᱧ, ᱡᱚᱛᱚᱱᱟᱜ ᱵᱮᱱᱟᱣ ᱦᱩᱭ ᱟᱠᱟᱱ ᱟᱞᱮ ᱯᱟᱦᱴᱟ ᱠᱷᱚᱱ ᱡᱚᱛᱚ ᱠᱚᱜᱮ ᱱᱮᱥᱟᱜ ᱥᱟᱹᱜᱩᱱ ᱥᱟᱠᱨᱟᱛ᱾ ᱟᱨ ᱡᱚᱛᱚᱱᱟᱜ ᱦᱩᱭ ᱠᱟᱜᱼᱟ᱾ ᱱᱤᱛᱚᱜ ᱫᱚ ᱠᱟᱹᱴᱤᱡ ᱢᱮᱥᱮᱡᱽ ᱤᱧ ᱞᱟᱜᱟᱱ ᱮᱥᱮ ᱵᱟᱹᱧ ᱠᱚᱨᱟᱣᱟ ᱮᱥᱮ ᱧᱤᱫᱟᱹ ᱧᱤᱫᱟᱹ, ᱯᱩᱨᱟᱹ ᱧᱤᱫᱟᱹ ᱜᱮ ᱱᱤᱛᱚᱜ ᱮᱥᱮ᱾ ᱟᱨ ᱱᱚᱜᱼᱚᱭ ᱯᱩᱨᱟᱹ ᱵᱮᱱᱟᱣ ᱴᱷᱤᱠ ᱟᱠᱟᱫ ᱞᱮ ᱡᱚᱛᱚᱱᱟᱜ ᱮᱥᱮ᱾ और हम अभी काजू भी खा लिए। ᱟᱨ ᱛᱮᱦᱮᱧ ᱨᱮᱜᱮ ᱡᱤᱞ ᱯᱤᱴᱷᱟᱹ ᱠᱚᱨᱟᱣ ᱠᱮᱜᱼᱟ ᱞᱮ ᱮᱱᱟ ᱥᱮᱛᱟᱜ, ᱟᱨ ᱱᱤᱛᱚᱜ ᱫᱚ ᱱᱚᱣᱟ ᱪᱮᱫ ᱞᱟᱹᱭ ᱠᱚ, ᱜᱩᱲ ᱯᱤᱴᱷᱟᱹ ᱠᱚᱨᱟᱣ ᱠᱮᱜᱼᱟ ᱞᱮ ᱥᱮ᱾ ᱟᱨ ᱤᱧ ᱜᱮ ᱛᱟᱦᱮᱸ ᱠᱚᱨᱮ ᱥᱳᱱᱟ ᱞᱟᱜᱟᱱ ᱫᱚ ᱵᱟᱹᱧ ᱤᱭᱟᱹ ᱫᱟᱲᱮᱭᱟᱜᱼᱟ᱾ ᱪᱟᱞᱟᱣ ᱟᱞᱚᱢ ᱠᱟᱱ᱾ ᱟᱨ ᱱᱚᱣᱟ ᱧᱤᱫᱟᱹ ᱧᱤᱫᱟᱹ᱾ ᱟᱨ ᱤᱧ ᱢᱟ ᱪᱮᱫ ᱦᱚᱸ ᱛᱮᱦᱮᱧ ᱵᱟᱹᱧ ᱡᱚᱢ ᱞᱮᱫᱼᱟ᱾ ᱟᱨ ᱱᱤᱛᱚᱜ ᱫᱚ ᱯᱩᱨᱟᱹ ᱜᱩᱲ ᱯᱤᱴᱷᱟᱹ ᱞᱮ ᱯᱩᱨᱟᱹ ᱠᱷᱟᱞᱟᱥ ᱪᱟᱵᱟᱭᱮᱱᱟ᱾ ᱦᱟᱭ ᱜᱩᱲ ᱯᱤᱴᱷᱟᱹ ᱛᱤᱱᱟᱹᱜ ᱪᱮᱦᱨᱟᱧ ᱵᱮᱱᱟᱣ ᱟᱠᱟᱫᱼᱟ᱾ ᱦᱚᱸ, ᱫᱮᱭᱟ ᱱᱟᱱᱛᱮ ᱜᱮ᱾ ᱦᱟᱱᱮ ᱱᱤᱱᱟᱹᱜ ᱵᱮᱱᱟᱣ ᱮᱱᱟ᱾ ᱟᱨ ᱱᱚᱛᱮ ᱨᱮ ᱱᱚᱜᱼᱚᱭ ᱛᱟᱹᱨᱤᱡ᱾ ᱟᱨ ᱤᱧ ᱱᱚᱜᱼᱚ ᱱᱚᱝᱠᱟ ᱵᱮᱱᱟᱣᱮᱫᱼᱟ ᱞᱮ ᱥᱮ᱾ ᱟᱨ ᱤᱧ ᱟᱨ ᱜᱩᱲ ᱯᱤᱴᱷᱟᱹ ᱫᱚ ᱟᱫᱷᱮᱱ ᱟᱫᱷᱮᱱᱟᱜ ᱠᱚᱫᱚ ᱞᱮ ᱯᱚᱥᱟᱜ ᱦᱚᱪᱚᱭᱟ᱾ ᱚᱱᱟ ᱞᱟᱹᱜᱤᱫ ᱛᱮ ᱛᱚ ᱢᱟ ᱯᱩᱨᱟᱹ ᱠᱷᱟᱞᱟᱥ᱾ ᱯᱷᱩᱞ ᱵᱚᱲᱤᱭᱟᱹ ᱫᱚ ᱵᱟᱞᱮ ᱛᱮᱭᱟᱨ ᱞᱟᱜᱼᱟ ᱥᱮ᱾ ᱚᱱᱟ ᱢᱤᱥᱤᱝ ᱱᱟ ᱛᱟᱞᱮ ᱛᱮ ᱱᱚᱛᱮ ᱱᱚᱜᱼᱚᱭ᱾ ᱪᱤᱠᱟᱹᱛᱮ? ᱱᱤᱡᱮ ᱜᱮ ᱟᱸᱫᱟᱜ ᱦᱩᱭᱩᱜ ᱠᱟᱱᱟ, ᱱᱤᱡᱮ ᱜᱮ ᱵᱮᱱᱟᱣ ᱦᱩᱭᱩᱜ ᱠᱟᱱᱟ᱾ ᱚᱠᱚᱭ ᱠᱮᱢᱮᱨᱟ ᱛᱟᱞᱮ ᱥᱟᱵᱟᱭ, ᱚᱱᱟ ᱛᱚ ᱵᱟᱞᱮ ᱫᱟᱲᱮᱭᱟᱜ ᱠᱟᱱᱟ᱾ ᱵᱟᱥ ᱵᱮᱱᱟᱣ ᱦᱩᱭ ᱠᱟᱛᱮ ᱞᱮ ᱫᱮᱠᱷᱟᱣ ᱵᱟᱲᱟᱭᱮᱫᱼᱟ ᱱᱚᱜᱼᱚᱭ ᱛᱟᱹᱨᱤᱡ᱾ ᱯᱩᱨᱟᱹ ᱛᱟᱡᱟ ᱛᱟᱡᱟ ᱵᱮᱱᱟᱣ ᱟᱠᱟᱱᱟ, ᱧᱮᱞ ᱫᱟᱲᱮᱭᱟᱜ ᱠᱟᱱᱟ ᱯᱮ ᱮᱠᱫᱚᱢ᱾ ᱟᱨ ᱚᱠᱚᱭ ᱵᱮᱱᱟᱣ ᱠᱟᱜ? ᱤᱧᱤᱧ ᱵᱮᱱᱟᱣ ᱠᱟᱜ ᱤᱧ᱾ ᱯᱩᱨᱟᱹ ᱱᱚᱨᱚᱢ᱾ ᱚᱠᱚᱭ ᱟᱸᱫᱟᱜ ᱟᱠᱟᱫ? ᱤᱧ? ᱟᱫᱚ ᱵᱟᱝ ᱟᱸᱫᱟᱜ ᱟᱠᱟᱫ, ᱵᱮᱱᱟᱣ ᱢᱟᱛᱚ ᱤᱧᱤᱧ ᱵᱮᱱᱟᱣ ᱟᱠᱟᱫᱼᱟ᱾ ᱟᱸᱫᱟᱜ ᱚᱠᱚᱭ ᱟᱸᱫᱟᱜ? ᱤᱧ᱾ ᱯᱷᱟᱥᱴ, ᱥᱮᱠᱮᱱᱰ ᱴᱟᱭᱤᱢ ᱱᱚᱝᱠᱟ ᱵᱮᱱᱟᱜ ᱤᱧ ᱯᱩᱨᱟᱹ ᱟᱸᱫᱟᱜᱟ᱾ ᱵᱮᱥ ᱜᱮ ᱟᱸᱫᱟᱜ ᱵᱮᱥ ᱛᱟᱦᱮᱱ ᱠᱷᱟᱱ ᱫᱚ ᱯᱤᱴᱷᱟᱹ ᱵᱮᱥ ᱵᱮᱱᱟᱜᱼᱟ᱾ ᱟᱨ ᱜᱚᱞ ᱵᱮᱥ ᱛᱟᱦᱮᱱ ᱠᱷᱟᱱ ᱫᱚ? ᱟᱨ ᱧᱮᱞ ᱱᱤᱛᱚᱜ ᱫᱚ ᱢᱚᱪᱟ ᱛᱤᱭᱟᱹᱜ ᱩᱱᱤ᱾ ᱪᱮᱫ ᱞᱮᱠᱟ? ᱞᱮᱠᱤᱱ ᱵᱟᱭ ᱯᱷᱟᱲ᱾ ᱟᱨ ᱱᱤᱛᱚᱜ ᱫᱚ ᱯᱟᱯᱚᱲ ᱪᱷᱟᱸᱠᱟᱣᱮᱫᱼᱟ ᱞᱮ᱾ ᱟᱨ ᱱᱩᱭ ᱵᱟᱹᱦᱤᱱᱟ ᱜᱤᱫᱽᱨᱟᱹ ᱠᱚ ᱫᱮᱠᱷᱱᱮ᱾ ᱯᱟᱯᱚᱲ ᱫᱚ ᱪᱮᱫ ᱨᱮ ᱪᱷᱟᱸᱠᱟᱣ? ᱟᱨ ᱯᱩᱨᱟᱹ ᱧᱤᱫᱟᱹ ᱜᱮᱭᱟ, ᱚᱱᱟ ᱞᱟᱹᱜᱤᱫ ᱵᱷᱤᱰᱤᱭᱳ ᱠᱚ ᱵᱟᱞᱮ ᱵᱮᱱᱟᱣ ᱟᱠᱟᱫᱼᱟ ᱥᱮ᱾ ᱱᱤᱭᱟᱹ ᱪᱮᱫ ᱨᱮᱢ ᱫᱚᱦᱚᱭᱟ? ᱥᱮᱬᱟ ᱛᱷᱟᱹᱨᱤ᱾ ᱦᱮᱸ, ᱟᱹᱰᱤ ᱥᱮᱬᱟ ᱛᱷᱟᱹᱨᱤ᱾ ᱪᱚᱞᱚ ᱠᱷᱟᱸᱡᱚ ᱢᱮ᱾ ᱢᱟᱨᱮ ᱯᱟᱯᱚᱲ ᱠᱟᱱᱟ ᱪᱮᱫ? ᱢᱟᱨᱮ ᱯᱟᱯᱚᱲ᱾ ᱨᱩᱠᱩ ᱟᱯᱮ ᱟᱞᱚᱢ ᱤᱭᱟᱹ ᱠᱚᱣᱟ᱾ ᱟᱨ ᱧᱤᱫᱟᱹ ᱛᱮ ᱠᱷᱟᱱ ᱚᱱᱠᱟ ᱟᱞᱚᱢ ᱠᱷᱟᱸᱡᱚ ᱠᱚᱣᱟ᱾ ᱪᱟᱵᱟᱭᱮᱱᱟ ᱜᱩᱲ ᱯᱤᱴᱷᱟᱹ? ᱵᱮᱱᱟᱣ ᱠᱮᱜᱼᱟ ᱵᱤᱱ? ᱫᱟᱜ ᱫᱩᱞ ᱠᱟᱜ ᱵᱤᱱ ᱚᱱᱟ᱾ पानी डालो, पानी डालो रे। मग से पानी ला। ᱢᱤᱫ ᱫᱷᱟᱣ ᱛᱮ ᱮᱢᱟ᱾ ᱦᱟᱯᱮ ᱱᱚᱣᱟ ᱟᱹᱜᱩ ᱦᱚᱪᱚᱧ ᱢᱮ᱾ ᱤᱱᱟᱹᱜ ᱜᱷᱟᱹᱲᱤᱡ ᱤᱭᱟᱹᱜ ᱠᱟᱱᱟ᱾ ᱟᱨ ᱱᱤᱛᱚᱜ ᱱᱟᱜ ᱡᱚᱛᱚᱱᱟᱜ ᱯᱩᱨᱟᱹ ᱠᱚᱢᱯᱞᱤᱴ ᱦᱩᱭᱱᱟ, ᱦᱮᱸ ᱥᱮ? ᱟᱨ ᱛᱮᱦᱮᱧ ᱨᱮᱜᱮ, ᱟᱨ ᱱᱤᱛᱚᱜ ᱵᱟᱡᱟᱜ ᱠᱟᱱᱟ ᱯᱟᱞᱮᱱ 9ᱴᱟ ᱦᱩᱭᱮᱱ ᱜᱮᱭᱟ, ᱦᱮᱸ ᱥᱮ? ᱴᱟᱭᱤᱢ ᱵᱟᱹᱧ ᱧᱮᱞ ᱟᱠᱟᱫᱼᱟ᱾ ᱟᱨ ᱜᱟᱯᱟ ᱫᱚ ᱥᱤᱫᱷᱟᱹ ᱡᱚᱢ᱾ ᱟᱨ ᱱᱚᱛᱮ ᱨᱮᱫᱚ ᱱᱚᱜᱼᱚᱭ ᱤᱧ ᱵᱟᱠᱷᱨᱟ ᱩᱛᱩ ᱛᱮᱭᱟᱨᱚᱜ ᱠᱟᱱᱟ᱾ ᱱᱚᱛᱮ ᱨᱮ ᱤᱧ ᱵᱟᱠᱷᱨᱟ ᱱᱚᱣᱟ ᱫᱚ ᱵᱮᱸᱜᱟᱲ ᱟᱨ ᱵᱤᱞᱟᱹᱛᱤ ᱥᱟᱞᱟᱜ ᱤᱧ ᱫᱩᱧ ᱡᱚᱢᱟ᱾ ᱪᱤᱠᱟᱹᱛᱮ ᱤᱧ ᱫᱚ ᱵᱟᱹᱧ ᱡᱚᱢᱮᱜᱼᱟ? ᱵᱮᱱᱟᱣ ᱫᱚ ᱵᱮᱱᱟᱣ ᱠᱟᱜ ᱜᱮᱭᱟ, ᱵᱮᱱᱟᱣ ᱦᱩᱭ ᱟᱠᱟᱱᱟ ᱥᱮ, ᱡᱚᱛᱚᱱᱟᱜ ᱜᱮ ᱫᱮᱠᱷᱟᱣ ᱯᱮ ᱱᱟᱜ ᱥᱮ, ᱞᱮᱠᱤᱱ ᱤᱧ ᱫᱚ ᱵᱟᱹᱧ ᱡᱚᱢᱮᱫ ᱠᱷᱟᱹᱛᱤᱨ ᱚᱱᱟ ᱠᱚ ᱵᱮᱱᱟᱣ ᱦᱩᱭᱩᱜ ᱠᱟᱱᱟ᱾ ᱥᱟᱱᱟᱢ ᱠᱚᱜᱮ ᱡᱚᱦᱟᱨ᱾ ᱟᱨ ᱛᱮᱦᱮᱧ ᱦᱩᱭᱩᱜ ᱠᱟᱱᱟ ᱥᱟᱠᱨᱟᱛ, ᱟᱨ ᱟᱞᱮ ᱥᱮᱫ ᱠᱷᱚᱱ ᱡᱚᱛᱚ ᱠᱚᱜᱮ ᱥᱟᱹᱜᱩᱱ ᱥᱟᱠᱨᱟᱛ᱾ ᱟᱨ ᱱᱩᱠᱤᱱ ᱫᱚ ᱡᱟᱹᱯᱤᱫ ᱟᱠᱟᱫᱼᱟ᱾ ᱟᱞᱮ ᱤᱧ ᱫᱚ ᱥᱮᱫ ᱫᱚ ᱧᱮᱞ ᱜᱮ ᱵᱟᱭ ᱧᱮᱞᱚᱜ ᱠᱟᱱᱟ, ᱵᱟᱹᱵᱩ ᱜᱮ ᱧᱮᱞᱚᱜ ᱠᱟᱱᱟ᱾ ᱱᱩᱭ ᱫᱚ ᱱᱩᱠᱤᱱ ᱛᱟᱹᱨᱤᱡ, ᱱᱩᱠᱤᱱ ᱱᱚᱰᱮ ᱡᱟᱹᱯᱤᱫ ᱟᱠᱟᱫᱼᱟ᱾ ᱟᱨ ᱟᱞᱮ ᱡᱚᱛᱚ ᱦᱚᱲ ᱵᱮᱱᱟᱣ ᱪᱟᱵᱟ ᱠᱮᱫ ᱜᱮᱭᱟᱞᱮ, ᱡᱚᱢ ᱪᱟᱵᱟᱭ ᱞᱟᱹᱜᱤᱫ ᱡᱟᱹᱯᱤᱫ ᱟᱠᱟᱫᱼᱟ ᱠᱤᱱ᱾ चलो, हम लूटेंगे, जम चबाएंगे। ᱟᱨ ᱡᱚᱢ ᱪᱟᱵᱟ ᱜᱮ ᱵᱮᱨᱮᱫ ᱩᱛᱟᱹᱨ ᱮᱱᱟ᱾ ᱟᱨ ᱱᱚᱜᱼᱚᱭ ᱱᱚᱛᱮ ᱨᱮ ᱟᱭᱳ ᱫᱚ ᱜᱩᱨᱤᱡ ᱪᱷᱩᱴᱟᱹᱣ ᱟᱠᱟᱱᱟ, ᱦᱩᱭ ᱠᱟᱜᱼᱟᱭ ᱟᱨ ᱠᱟᱹᱴᱤᱡ ᱛᱟᱨᱟ ᱱᱚᱜᱼᱚᱭ᱾ ᱟᱨ ᱛᱮᱦᱮᱧ ᱢᱟ ᱵᱮᱥᱤ ᱠᱟᱹᱢᱤ ᱠᱚᱢᱟ ᱛᱟᱞᱮ ᱵᱟᱹᱱᱩᱜ ᱟᱱᱟ, ᱦᱚᱞᱟ ᱨᱮᱜᱮ ᱡᱚᱛᱚᱱᱟᱜ ᱞᱮ ᱪᱷᱤᱸᱰᱟᱹᱣ ᱠᱟᱜᱼᱟ᱾ ᱚᱱᱟ ᱠᱟᱹᱴᱤᱡ ᱠᱟᱹᱴᱤᱡ ᱡᱟᱦᱟᱱᱟᱜ ᱵᱮᱱᱟᱣ ᱦᱩᱭᱩᱜᱼᱟ, ᱚᱱᱟ ᱠᱚᱜᱮ ᱱᱟᱜ ᱵᱮᱱᱟᱣ ᱦᱩᱭᱩᱜᱼᱟ᱾ ᱟᱨ ᱱᱚᱜᱼᱚᱭ ᱱᱚᱛᱮ ᱨᱮ ᱤᱧ ᱵᱮᱱᱟᱣ ᱞᱟᱜᱟ ᱨᱮᱰᱤ ᱴᱷᱤᱠ ᱟᱠᱟᱫ ᱱᱚᱜᱼᱚᱭ ᱛᱟᱹᱨᱤᱡ ᱯᱚᱠᱚᱲᱤ ᱟᱨ ᱵᱮᱜᱟᱱᱤ᱾ ᱮᱛᱨᱮ ᱡᱚᱛᱚ ᱥᱟᱢᱜᱽᱨᱤ ᱵᱮᱥᱚᱱ ᱠᱚ, ᱮᱛᱨᱮ ᱵᱮᱸᱜᱟᱲ ᱠᱚ ᱜᱮᱫ ᱠᱟᱛᱮ ᱨᱮᱰᱤ ᱟᱠᱟᱫ ᱟᱹᱧ᱾ ᱯᱮᱸᱭᱟᱡᱽ ᱠᱚ ᱮᱢᱟᱱ ᱛᱮᱱᱟᱜ ᱡᱟᱦᱟᱸ ᱛᱤᱱᱟᱹᱜ ᱞᱟᱜᱟᱜᱼᱟ ᱦᱮᱸ ᱥᱮ᱾ ᱟᱨ ᱱᱚᱜᱼᱚᱭ ᱱᱤᱛᱚᱜ ᱫᱚ ᱡᱚᱡᱚᱢ ᱞᱟᱹᱜᱤᱫ ᱫᱩᱲᱩᱵ ᱦᱩᱭ ᱟᱠᱟᱱᱟ ᱦᱮᱸ ᱥᱮ, ᱡᱟᱦᱟᱸ ᱛᱤᱱᱟᱹᱜ ᱵᱮᱱᱟᱣ ᱟᱠᱟᱱᱟ ᱛᱮ᱾ ᱟᱨ ᱵᱟᱹᱵᱩ ᱫᱚ ᱦᱟᱱᱟᱱᱛᱮ ᱨᱮ ᱡᱚᱢᱮᱜᱼᱟᱭ ᱥᱮ, ᱟᱨ ᱢᱩᱲᱤ ᱫᱚ ᱟᱡ ᱫᱚ ᱮᱱᱟᱱ ᱨᱮ ᱡᱚᱢ ᱠᱮᱜᱼᱟᱭ᱾ ᱵᱟᱹᱵᱩ ᱡᱚᱢ ᱪᱟᱵᱟ ᱠᱟᱜ ᱟᱨ ᱤᱧ ᱱᱚᱛᱮ ᱨᱮ ᱱᱚᱜᱼᱚᱭ ᱛᱟᱹᱨᱤᱡ ᱤᱧᱟᱹᱜ ᱛᱤᱧ᱾ ᱪᱚᱞᱚᱧ ᱡᱚᱢ ᱞᱮᱜᱮ, ᱪᱮᱫ ᱞᱮᱠᱟ ᱡᱚᱢᱮᱜᱼᱟ᱾ ᱟᱨ ᱡᱚᱛᱚ ᱟᱞᱮ ᱥᱮ ᱟᱯᱟᱱ ᱟᱯᱟᱱ ᱞᱮ ᱡᱚᱢᱟ ᱥᱮ, ᱚᱱᱟ ᱞᱟᱹᱜᱤᱫ ᱢᱤᱫ ᱴᱷᱮᱱ ᱵᱟᱞᱮ ᱡᱚᱢᱟ, ᱦᱟᱱᱛᱮ ᱱᱟᱛᱮ, ᱡᱟᱦᱟᱸᱭ ᱡᱟᱦᱟᱸ ᱨᱮᱜᱮ ᱡᱚᱢ ᱥᱟᱱᱟᱭᱟ᱾ अभी? अभी? हमारे के साथ बात नहीं कर। ᱟᱨ ᱪᱮᱫ ᱠᱚ ᱜᱤᱲᱤᱭᱟᱜᱼᱟ? ᱦᱮᱸ? ᱪᱮᱫ ᱠᱚ ᱜᱤᱲᱤᱭᱟᱜᱼᱟ? मटर। मटर। टमाटर थोड़ी ना, मटर। ᱟᱨ ᱤᱧ ᱡᱚᱢ ᱡᱚᱢ ᱛᱮ ᱚᱠᱟ ᱥᱮᱫ ᱤᱧ ᱱᱚᱜᱼᱚ ᱱᱚᱛᱮ ᱦᱮᱸ ᱥᱮ, ᱱᱚᱜᱼᱚᱭ ᱛᱷᱟᱹᱨᱤ ᱠᱚ ᱦᱩᱭᱱᱟ᱾ ᱟᱨ ᱱᱚᱛᱮ ᱥᱤᱛᱩᱝ ᱥᱮᱫ ᱤᱧ ᱦᱮᱡ ᱟᱠᱟᱱᱟ, ᱥᱤᱛᱩᱝ ᱤᱭᱟᱹ ᱠᱤᱫᱟᱹᱧ ᱥᱮ᱾ ᱟᱨ ᱱᱚᱛᱮ ᱥᱯᱳᱨᱴ ᱠᱚ ᱦᱩᱭᱩᱜ ᱠᱟᱱ ᱜᱮᱭᱟ, ᱱᱚᱣᱟ ᱥᱩᱨ ᱠᱚᱨᱮ ᱟᱸᱡᱚᱢᱚᱜ ᱠᱟᱱᱟ ᱦᱮᱸ ᱥᱮ᱾ ᱚᱠᱟ ᱥᱮᱫ ᱨᱮ ᱪᱮᱫ ᱥᱯᱳᱨᱴ ᱦᱩᱭᱩᱜ ᱠᱟᱱᱟ, ᱱᱚᱣᱟ ᱥᱩᱨ ᱨᱮ ᱢᱮᱱᱟᱜ ᱜᱮᱭᱟ ᱦᱮᱸ ᱥᱮ᱾ ᱥᱟᱱᱛᱟᱲ, ᱟᱵᱚ ᱥᱟᱱᱛᱟᱲ ᱠᱚ ᱟᱹᱛᱩ ᱠᱚ ᱞᱟᱲᱠᱟ ᱠᱚᱣᱟᱜ ᱛᱚ ᱚᱱᱛᱮ ᱨᱮ ᱦᱩᱭᱩᱜ ᱠᱟᱱᱟ, ᱢᱟᱱᱟᱜ ᱞᱮ ᱪᱟᱞᱟᱜᱼᱟ ᱥᱮ, ᱥᱟᱺᱜᱤᱧ ᱧᱚᱜ ᱜᱮᱭᱟ ᱥᱮ ᱚᱱᱟ ᱠᱚ᱾ ᱟᱨ ᱱᱩᱭ ᱢᱳᱵᱟᱭᱤᱞ ᱨᱮ ᱠᱷᱮᱞᱳ ᱠᱟᱱᱟᱭ, ᱜᱮᱢᱤᱝ ᱮᱱᱮᱡᱮᱜᱼᱟᱭ ᱱᱮᱛᱟᱨ ᱜᱤᱫᱽᱨᱟᱹ᱾ ᱱᱚᱣᱟ ᱰᱨᱮᱥ ᱤᱧ ᱛᱩᱫ ᱠᱟᱜᱼᱟ, ᱯᱩᱨᱟᱹ ᱨᱟᱫᱟ ᱨᱚᱫᱚ ᱜᱮ ᱵᱩᱡᱷᱟᱹᱜ ᱤᱧ ᱫᱚ᱾ ᱟᱨ ᱟᱞᱮ ᱱᱚᱜᱼᱚ ᱱᱚᱝᱠᱟ ᱟᱯᱟᱱ ᱟᱯᱟᱱ ᱞᱮ ᱡᱚᱢᱟ ᱦᱮᱸ ᱥᱮ, ᱛᱚ ᱢᱚᱡᱟ ᱜᱮ᱾ ᱯᱤᱴᱷᱟᱹ ᱠᱚ ᱞᱮ, ᱤᱭᱟᱹ ᱠᱚ ᱡᱚᱢ ᱵᱟᱲᱟ ᱠᱟᱛᱮ ᱱᱚᱛᱮ ᱨᱮ ᱛᱟᱥᱮ ᱦᱩᱭ ᱟᱠᱟᱱᱟ᱾ ᱟᱨ ᱱᱚᱛᱮ ᱫᱚ ᱯᱷᱳᱴᱳ ᱥᱩᱴ ᱪᱟᱞᱟᱜ ᱠᱟᱱᱟ, ᱯᱷᱳᱴᱳ ᱥᱩᱴ ᱯᱞᱟᱥ ᱨᱤᱞ ᱠᱚ᱾ ᱞᱩᱜᱽᱲᱤ ᱠᱚ ᱥᱤᱥᱤᱨᱚᱜ ᱠᱟᱱᱟ᱾ ᱤᱭᱟᱹ ᱨᱮ ᱟᱹᱜᱩᱭ ᱢᱮᱥᱮ᱾ ᱧᱮᱞ ᱜᱮ ᱵᱟᱠᱚ ᱧᱮᱞᱚᱜ ᱠᱟᱱᱟ᱾ ᱪᱟᱸᱫᱚ ᱢᱮᱱᱟᱭ ᱜᱮ ᱞᱟᱛᱟᱨ᱾ ᱟᱨ ᱟᱭᱳ ᱛᱤᱠᱤᱱ ᱠᱤᱱ ᱵᱮᱡᱷᱟ ᱧᱮᱞ ᱠᱤᱱ ᱪᱟᱞᱟᱜ ᱠᱟᱱᱟ᱾ ᱡᱟ, ᱡᱟ, ᱡᱟ᱾ ᱟᱨ ᱤᱧᱟᱹᱜ ᱰᱨᱮᱥ ᱜᱮ ᱟᱭᱳ ᱦᱚᱨᱚᱜ ᱠᱟᱫᱟ, ᱤᱧ ᱵᱟᱹᱧ ᱦᱚᱨᱚᱜ ᱞᱟᱜᱼᱟ ᱥᱮ᱾ ᱡᱟᱦᱟᱸ ᱥᱮᱫ ᱪᱟᱞᱟᱜ ᱠᱷᱟᱱ ᱦᱚᱨᱚᱜᱟᱹᱧ, ᱚᱲᱟᱜ ᱨᱮ ᱛᱟᱦᱮᱸ ᱤᱭᱟᱹᱛᱮ ᱵᱟᱝ ᱦᱚᱨᱚᱜ ᱦᱩᱭ ᱞᱮᱱᱟ᱾ ᱟᱨ ᱱᱚᱜᱼᱚ ᱱᱟ ᱪᱟᱞᱟᱣ ᱮᱱᱟ ᱠᱤᱱ᱾ ᱟᱨ ᱚᱱᱛᱮ ᱦᱚᱸ ᱟᱸᱡᱚᱢᱚᱜ ᱠᱟᱱᱟ ᱯᱩᱨᱟᱹ ᱫᱚ ᱪᱟᱞᱟᱜ ᱢᱮ᱾ ᱛᱚ ᱤᱵᱷᱤᱱᱤᱝ ᱴᱟᱭᱤᱢ ᱠᱟᱱᱟ ᱥᱮ, ᱟᱭᱳ ᱛᱟᱹᱠᱤᱱ ᱪᱟᱞᱟᱣ ᱮᱱᱟ, ᱟᱨ ᱤᱧ ᱱᱚᱛᱮ ᱨᱮ ᱱᱟᱹᱠᱤᱡ ᱠᱟᱱᱟᱧ ᱦᱮᱸ ᱥᱮ᱾ ᱟᱨ ᱪᱮᱫ ᱞᱟᱹᱭᱟᱠᱚ, ᱟᱨ ᱯᱩᱨᱟᱹ ᱪᱟᱸᱫᱚ ᱦᱟᱹᱥᱩᱨ ᱮᱱᱟ, ᱟᱭᱳ ᱛᱟᱹᱠᱤᱱ ᱛᱤᱨᱮ ᱦᱤᱡᱩᱜ ᱟᱹᱠᱤᱱ, ᱟᱹᱭᱩᱵᱚᱜ ᱠᱟᱱᱟ ᱦᱮᱸ ᱥᱮ᱾ ᱟᱨ ᱛᱮᱦᱮᱧᱟᱜ ᱫᱤᱱ ᱢᱤᱫᱴᱤᱡ ᱡᱤᱱᱤᱥ ᱜᱮ ᱢᱮᱱᱟᱹᱧ ᱜᱟᱛᱮ ᱠᱚ ᱦᱮᱸ ᱥᱮ, ᱛᱮᱦᱮᱧ ᱯᱟᱨᱟᱵᱽ ᱞᱮᱠᱟᱱ ᱫᱤᱱ ᱨᱮ ᱵᱮᱥᱤ ᱟᱞᱚ ᱧᱩᱭ ᱯᱮ ᱦᱮᱸ ᱥᱮ᱾ ᱦᱟᱺᱰᱤ ᱠᱚ ᱯᱟᱹᱣᱨᱟᱹ ᱠᱚ ᱧᱩᱭ ᱜᱮᱭᱟᱵᱚᱱ ᱟᱵᱚ ᱦᱟᱺᱰᱤ ᱯᱟᱹᱣᱨᱟᱹ ᱛᱤᱱᱟᱹᱜ ᱯᱟᱨᱟᱵᱽ ᱦᱮᱸ ᱥᱮ᱾ ᱛᱚ ᱵᱟᱥ ᱯᱤᱴᱷᱟᱹ ᱠᱚ ᱞᱮᱴᱚ ᱠᱚ ᱡᱚᱢ ᱵᱟᱲᱟ ᱠᱟᱛᱮ ᱱᱟᱯᱟᱭ ᱛᱮᱵᱚ ᱛᱟᱦᱮᱱ ᱢᱟ, ᱨᱟᱹᱥᱠᱟᱹ ᱛᱮᱵᱚ ᱛᱟᱦᱮᱱ ᱢᱟ᱾ ᱤᱧ ᱵᱚᱞ ᱠᱟᱛᱮ ᱜᱮ ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱦᱮᱸ ᱥᱮ᱾ ᱱᱟᱯᱟᱭ ᱛᱮ ᱛᱟᱦᱮᱱ ᱢᱟ, ᱨᱟᱹᱥᱠᱟᱹ ᱛᱮ ᱛᱟᱦᱮᱱ ᱢᱟ, ᱡᱚᱢᱟᱵᱚᱱ ᱧᱩ ᱢᱟ ᱟᱨ